ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ All India Santal Bank Employees Welfare ᱥᱳᱥᱟᱭᱴᱤᱭᱟᱜ second foundation day ᱟᱨ ᱮᱱᱩᱣᱟᱞ ᱡᱮᱱᱟᱨᱮᱞ ᱢᱤᱴᱤᱝ ᱦᱩᱭ ᱥᱟᱹᱛ ᱮᱱᱟ᱾ ᱱᱚᱣᱟ ᱠᱟᱹᱢᱤ ᱦᱚᱨᱟ ᱥᱟᱯᱲᱟᱣ ᱞᱮᱫᱟ ᱠᱚ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱰᱷᱟᱠᱤᱰᱤ ᱠᱚᱢᱭᱩᱱᱤᱴᱤ ᱦᱚᱞ ᱨᱮ᱾ ᱱᱚᱣᱟ ᱢᱤᱴᱤᱝ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱤᱱᱤᱥᱴᱟᱨ ᱪᱟᱹᱢᱯᱟᱹᱭ ᱥᱚᱨᱮᱱ᱾ ᱱᱚᱣᱟ ᱟᱠᱷᱲᱟ ᱨᱮᱱ ᱪᱟᱪᱟᱞᱤᱭᱟᱹ ᱞᱮᱠᱟᱛᱮᱭ ᱛᱟᱦᱮᱸ ᱠᱟᱱᱟ ᱠᱩᱦᱚᱫᱷᱚᱨ ᱦᱟᱸᱥᱫᱟ ᱜᱚᱢᱠᱮ᱾ ᱥᱟᱨ ᱠᱤᱱ ᱛᱮᱨᱟᱝ ᱞᱟᱜᱼᱟ ᱱᱚᱣᱟ ᱢᱟᱜ ᱥᱩᱨ ᱦᱟᱥᱟ ᱠᱷᱟᱹᱛᱤᱨ ᱛᱮ᱾ ᱡᱟᱱᱟᱢ ᱟᱭᱳ ᱟᱲᱟᱝ, ᱨᱟᱭᱨᱤᱛ ᱟᱨ ᱢᱟᱜ ᱥᱩᱨ ᱦᱟᱥᱟ ᱨᱮ ᱟᱵᱚᱣᱟᱜ ᱜᱮ ᱟᱹᱭᱫᱟᱹᱨᱤ ᱛᱟᱦᱮᱱ ᱢᱟ, ᱚᱱᱟ ᱠᱷᱟᱹᱛᱤᱨ ᱛᱮ ᱥᱟᱨ ᱠᱚ ᱛᱮᱨᱟᱝ ᱞᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱟᱨᱚ ᱜᱩᱨᱩ ᱥᱟᱶᱛᱟ ᱨᱮ ᱟᱹᱨᱤᱪᱟᱹᱞᱤ ᱟᱞᱚ ᱦᱤᱨᱤᱡ ᱯᱟᱹᱥᱤᱨᱚᱜ ᱢᱟ᱾ ᱥᱟᱶᱛᱟ ᱪᱮᱫ ᱠᱟᱱᱟ, ᱟᱹᱨᱤᱪᱟᱹᱞᱤ ᱪᱮᱫ ᱠᱟᱱᱟ, ᱵᱚᱸᱜᱟ ᱵᱟᱠᱷᱮᱲ ᱪᱮᱫ ᱠᱟᱱᱟ, ᱚᱱᱟ ᱛᱟᱞᱮ ᱟᱞᱚ ᱦᱤᱨᱤᱡ ᱯᱟᱹᱥᱤᱨᱚᱜ ᱢᱟ᱾ ᱱᱟ ᱵᱷᱟᱨᱚᱛ ᱡᱟᱠᱟᱛ ᱨᱮ ᱟᱞᱮᱭᱟᱜ ᱨᱟᱭᱨᱤᱛ ᱡᱮᱢᱚᱱ ᱟᱞᱚ ᱢᱮᱴᱟᱜ ᱢᱟ᱾ ᱡᱚᱱᱚᱢ ᱠᱷᱚᱱ ᱜᱩᱡᱩᱜ ᱫᱷᱟᱹᱨᱤᱡ ᱨᱮᱭᱟᱜ ᱠᱟᱛᱷᱟ ᱠᱚ ᱞᱟᱹᱭ ᱦᱚᱴᱚ ᱠᱟᱫᱟ ᱠᱤᱱ᱾ ᱟᱨ ᱚᱞ ᱪᱤᱠᱤ ᱛᱮ ᱜᱟᱵᱟᱱ ᱦᱚᱴᱚ ᱠᱟᱫᱟ᱾ ᱮᱦᱚᱵ ᱠᱮᱜᱼᱟ ᱵᱚᱱ ᱦᱤᱛᱟᱹᱞ, ᱡᱟᱦᱟᱸ ᱵᱚᱱ ᱚᱬᱦᱮ ᱠᱮᱜᱼᱟ, ᱯᱚᱱᱰᱤᱛ ᱨᱚᱜᱷᱩᱱᱟᱛᱷ ᱢᱩᱨᱢᱩ, ᱟᱢᱟᱜ ᱢᱚᱱ ᱟᱞᱚ ᱦᱤᱨᱤᱡ ᱯᱟᱹᱥᱤᱨᱚᱜ ᱢᱟ, ᱟᱢᱟᱜ ᱢᱚᱱ ᱜᱚᱴᱟ ᱛᱟᱦᱮᱱ ᱢᱟ, ᱚᱱᱟᱛᱮ ᱦᱤᱛᱟᱹᱞ ᱨᱮ ᱟᱢ ᱚᱬᱦᱮ ᱠᱟᱛᱮ ᱮᱦᱚᱵ ᱢᱮ ᱜᱟᱞᱢᱟᱨᱟᱣ᱾ ᱢᱟᱲᱟᱝ ᱟᱢ ᱢᱚᱱᱮ ᱛᱟᱢ ᱜᱚᱴᱟ ᱞᱮᱢ, ᱛᱚᱵᱮ ᱡᱟᱦᱟᱱᱟᱜ ᱵᱮᱥᱮᱢ ᱩᱭᱦᱟᱹᱨᱟ᱾ ᱟᱹᱞᱤᱧ ᱡᱟᱦᱟᱸ ᱱᱤᱛᱚᱜ ᱟᱵᱚᱣᱟᱜ ᱥᱟᱶᱛᱟ ᱨᱮ ᱟᱹᱨᱤᱪᱟᱹᱞᱤ ᱭᱟ ᱥᱟᱶᱛᱟ ᱨᱮ ᱟᱹᱛᱩ ᱫᱤᱥᱚᱢ ᱨᱮᱭᱟᱜ ᱜᱟᱨᱡᱮᱱᱥᱤᱯ ᱪᱟᱵᱟ ᱟᱠᱟᱱᱟ᱾ ᱡᱩᱜᱽ ᱟᱹᱰᱤ ᱰᱷᱮᱨ᱾ ᱢᱤᱫ ᱥᱚᱢᱚᱭ ᱫᱚ ᱱᱚᱣᱟ ᱮᱞᱟᱠᱟ ᱨᱮ ᱟᱹᱫᱤᱵᱟᱹᱥᱤᱭᱟᱜ ᱜᱮ ᱡᱚᱱᱥᱚᱝᱠᱷᱟ ᱡᱚᱛᱚ ᱠᱷᱚᱱ ᱡᱟᱹᱥᱛᱤ ᱛᱟᱦᱮᱸ ᱠᱟᱱᱟ, ᱟᱨ ᱱᱤᱛᱚᱜ ᱟᱹᱫᱤᱵᱟᱹᱥᱤᱭᱟᱜ ᱡᱚᱱᱥᱚᱝᱠᱷᱟ ᱠᱚᱢ ᱮᱱᱟ᱾ ᱫᱷᱟᱲ ᱫᱤᱥᱚᱢ, ᱟᱞᱮ ᱱᱚᱛᱮ ᱠᱩᱪᱩᱝ, ᱵᱟᱨᱦᱟ, ᱯᱟᱛᱠᱚᱢ, ᱟᱭᱢᱟ ᱟᱹᱫᱤᱵᱟᱹᱥᱤ ᱵᱚᱱ ᱛᱟᱦᱮᱸ ᱠᱟᱱᱟ᱾ ᱚᱱᱛᱮ ᱩᱲᱤᱥᱥᱟ, ᱵᱷᱚᱸᱡᱽ ᱫᱤᱥᱚᱢ, ᱵᱮᱝᱜᱚᱞ ᱯᱟᱥᱴᱟ, ᱡᱟᱦᱟᱸ ᱵᱷᱟᱜᱚᱞᱯᱩᱨᱤᱭᱟᱹ, ᱯᱩᱨᱟᱹ ᱯᱩᱨᱤ ᱚᱱᱟ ᱠᱚ ᱥᱟᱱᱛᱮ ᱤᱭᱟᱹ ᱫᱷᱟᱹᱨᱤᱡ, ᱱᱮᱯᱟᱞ ᱫᱷᱟᱹᱨᱤᱡ ᱡᱚᱛᱚ ᱥᱟᱵ ᱟᱭᱢᱟ ᱟᱹᱫᱤᱵᱟᱹᱥᱤ ᱥᱟᱱᱛᱟᱲ ᱜᱮ ᱢᱮᱱᱟᱜ ᱵᱚᱱᱟ᱾ ᱟᱹᱫᱤᱵᱟᱹᱥᱤ ᱢᱟᱱᱮ ᱥᱟᱱᱛᱟᱲ ᱡᱚᱱᱥᱚᱝᱠᱷᱟ ᱡᱟᱹᱥᱛᱤ ᱢᱮᱱᱟᱜ᱾ ᱟᱹᱞᱤᱧ ᱜᱮᱞᱤᱧ ᱮᱦᱚᱵ, ᱟᱹᱞᱤᱧ ᱯᱮ ᱮᱢᱟ ᱞᱤᱧᱟ? ᱦᱳᱭ᱾ ᱮᱢ ᱟᱠᱟᱱᱟ ᱥᱮ? ᱦᱮᱸ᱾ ᱮᱢ ᱟᱠᱟᱱᱟ᱾ ᱢᱳᱵᱟᱭᱤᱞ ᱯᱷᱳᱱ ᱮᱢ ᱟᱠᱟᱱᱟ᱾ ᱟᱪᱪᱷᱟ᱾ ᱞᱟᱹᱭ ᱵᱤᱱ ᱦᱟᱸᱜ᱾ ᱦᱮᱸ ᱛᱚ, ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ All India Santal Bank Employee Welfare Society ᱠᱷᱚᱱ ᱛᱮᱦᱮᱧ ᱱᱚᱣᱟ ᱥᱮᱢᱤᱱᱟᱨ ᱟᱯᱮᱭᱟᱜ ᱟᱭᱳᱡᱤᱛ ᱦᱩᱭ ᱠᱟᱱᱟ, ᱱᱚᱣᱟ ᱵᱟᱠᱷᱨᱟ ᱟᱹᱞᱤᱧ ᱥᱮᱫ ᱠᱷᱚᱱ ᱡᱟᱦᱟᱸ ᱛᱤᱱᱟᱹᱜ ᱢᱚᱧᱪ ᱨᱮ ᱢᱟᱱᱚᱛᱟᱱ ᱠᱚ ᱢᱮᱱᱟᱜ ᱯᱮᱭᱟ, ᱟᱵᱚᱨᱮᱱ ᱢᱚᱱᱛᱨᱤ ᱠᱚ, ᱵᱤᱫᱷᱟᱭᱚᱠ ᱠᱚ, ᱟᱨ ᱥᱟᱱᱟᱢ ᱢᱟᱱᱚᱛᱟᱱ ᱠᱚ, ᱟᱨ ᱥᱮᱢᱤᱱᱟᱨ ᱨᱮ ᱥᱟᱺᱜᱤᱧ ᱥᱟᱺᱜᱤᱧ ᱠᱷᱚᱱ ᱯᱮ ᱥᱚᱦᱚᱨ ᱥᱮᱴᱮᱨ ᱟᱠᱟᱱ ᱥᱟᱱᱟᱢ ᱟᱵᱚᱨᱮᱱ ᱢᱟᱱᱚᱛᱟᱱ ᱠᱚ, ᱟᱹᱞᱤᱧ ᱥᱮᱫ ᱠᱷᱚᱱ ᱥᱟᱱᱟᱢ ᱠᱷᱚᱱ ᱯᱟᱹᱦᱤᱞ ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ᱾ ᱟᱨ ᱛᱮᱦᱮᱧ ᱛᱷᱚᱲᱟ ᱵᱮᱥ ᱠᱟᱨᱭᱚᱠᱨᱚᱢ ᱛᱮ ᱯᱷᱤᱡᱤᱠᱟᱞᱤ ᱱᱚᱰᱮ ᱥᱮᱴᱮᱨᱚᱜ ᱵᱟᱝ ᱦᱩᱭ ᱫᱟᱲᱮ ᱞᱮᱱᱟ, ᱚᱱᱟ ᱞᱟᱹᱜᱤᱫ ᱦᱚᱸ ᱤᱠᱟᱹᱞᱤᱧ ᱪᱟᱦᱟᱣ ᱮᱫᱟ᱾ ᱞᱮᱠᱤᱱ ᱱᱤᱛ ᱱᱚᱣᱟ ᱵᱷᱟᱨᱪᱩᱣᱟᱞ ᱢᱟᱫᱽᱫᱷᱚᱢ ᱛᱮ ᱟᱵᱚ ᱚᱸᱰᱮ ᱵᱚᱱ ᱧᱟᱯᱟᱢᱚᱜ ᱠᱟᱱᱟ᱾ ᱱᱚᱣᱟ ᱦᱚᱸ ᱢᱤᱫᱴᱟᱝ ᱱᱤᱛ ᱦᱚᱲ ᱠᱚ ᱠᱟᱱᱮᱠᱴ ᱞᱟᱹᱜᱤᱫ ᱢᱤᱫᱴᱟᱝ ᱢᱟᱫᱽᱫᱷᱚᱢ ᱟᱵᱚᱣᱟᱜ ᱵᱮᱱᱟᱣ ᱟᱠᱟᱱᱟ᱾ ᱟᱨ ᱱᱚᱣᱟ ᱛᱮᱦᱚᱸ ᱵᱚᱱ ᱧᱟᱯᱟᱢ ᱵᱟᱲᱟ ᱠᱟᱛᱮ ᱟᱭᱢᱟ ᱡᱤᱱᱤᱥ ᱵᱚᱱ ᱠᱟᱛᱷᱟ ᱜᱟᱞᱢᱟᱨᱟᱣ ᱫᱟᱲᱮᱭᱟᱜᱼᱟ, ᱟᱭᱢᱟ ᱡᱤᱱᱤᱥ ᱵᱚᱱ ᱟᱥᱟᱢ ᱯᱚᱱᱚᱛ ᱠᱳᱠᱲᱟᱡᱷᱟᱲ ᱦᱚᱱᱚᱛ ᱨᱮ ᱦᱟᱛᱤᱫᱷᱩᱲᱟ ICDS ᱨᱮᱱ ᱠᱟᱹᱢᱤᱭᱟᱹᱨ ᱠᱚ ᱟᱡᱟᱫᱤ ᱠᱟ ᱚᱢᱨᱤᱛ ᱢᱚᱦᱳᱛᱥᱚᱵ ᱠᱚ ᱢᱟᱱᱟᱣ ᱮᱫᱟ ᱠᱮᱨᱟᱯᱩᱨ ᱠᱚᱢᱭᱩᱱᱤᱴᱤ ᱦᱚᱞ ᱨᱮ᱾ ᱚᱱᱟ ᱥᱟᱶᱛᱮ ICDS ᱨᱮᱱ ᱠᱟᱹᱢᱤᱭᱟᱹᱨ ᱠᱚ ᱢᱤᱫᱴᱟᱝ ᱮᱣᱟᱨᱱᱮᱥ ᱯᱨᱳᱜᱨᱟᱢ ᱦᱚᱸᱠᱚ ᱫᱚᱦᱚ ᱞᱮᱫ ᱛᱟᱦᱮᱱᱟ᱾ ᱟᱨ ᱚᱱᱟ ᱮᱣᱟᱨᱱᱮᱥ ᱯᱨᱳᱜᱨᱟᱢ ᱨᱮ ᱥᱟᱱᱟᱢ ᱟᱹᱛᱩ ᱴᱚᱞᱟ ᱨᱮᱱ ᱜᱚᱜᱚ ᱠᱚ ᱟᱹᱰᱤ ᱟᱭᱢᱟ ᱡᱤᱱᱤᱥ ᱪᱮᱛᱟᱱ ᱨᱮᱠᱚ ᱥᱚᱱᱛᱚᱨ ᱠᱮᱫ ᱠᱚᱣᱟ᱾ ᱢᱮᱱᱫᱚ ᱦᱩᱰᱤᱧ ᱜᱤᱫᱽᱨᱟᱹᱣᱟᱜ ᱦᱚᱲᱢᱚ ᱪᱤᱠᱟᱹ ᱞᱮᱠᱟᱨᱮ ᱱᱟᱯᱟᱭ ᱛᱟᱦᱮᱱᱟ, ᱚᱱᱟ ᱥᱟᱶᱛᱮ ᱩᱱᱠᱩ ᱪᱤᱠᱟᱹ ᱞᱮᱠᱟᱨᱮ ᱯᱩᱥᱴᱤᱠᱚᱨ ᱡᱚᱢᱟᱜ ᱠᱚ ᱡᱚᱢ ᱦᱚᱪᱚ ᱠᱚᱣᱟ, ᱱᱚᱣᱟ ᱠᱚ ᱵᱟᱵᱚᱛ ᱛᱮᱦᱚᱸ ᱩᱱᱠᱩ ᱠᱚ ᱥᱚᱱᱛᱚᱨ ᱟᱠᱟᱫ ᱠᱚᱣᱟ᱾ ᱟᱨ ᱛᱤᱦᱤᱧ ᱱᱚᱰᱮ ᱚᱠᱟᱴᱟᱜ ᱦᱟᱛᱤᱫᱷᱩᱲᱟ ICDS project ᱞᱟᱛᱟᱨ ᱨᱮ ᱠᱮᱨᱟᱯᱩᱨ ᱠᱚᱢᱭᱩᱱᱤᱴᱤ ᱦᱚᱞ ᱨᱮ ᱛᱤᱦᱤᱧ ᱢᱤᱫᱴᱮᱱ ᱯᱨᱳᱜᱨᱟᱢ ᱞᱮ ᱫᱚᱦᱚ ᱠᱮᱫᱟ᱾ ᱱᱚᱣᱟ ᱫᱚ ᱞᱮ ᱧᱩᱛᱩᱢ ᱠᱮᱫᱟ ᱡᱮ ᱥᱮᱞᱤᱵᱨᱮᱥᱚᱱ ᱚᱯᱷ ᱟᱡᱟᱫᱤ ᱠᱟ ᱚᱢᱨᱤᱛ ᱢᱚᱦᱳᱛᱥᱚᱵ᱾ ᱟᱨ ᱱᱚᱣᱟ ᱨᱮᱜᱮ ᱟᱞᱮ ᱫᱚ ᱢᱤᱫ ᱵᱟᱨ ᱮᱠᱴᱤᱵᱷᱤᱴᱤᱥ ᱞᱮ ᱫᱚᱦᱚ ᱠᱮᱫᱟ᱾ ᱯᱟᱹᱦᱤᱞᱟᱜ ᱮᱠᱴᱤᱵᱷᱤᱴᱤᱥ ᱫᱚ ᱟᱞᱮᱭᱟᱜ ᱛᱟᱦᱮᱸ ᱠᱟᱱᱟ ᱡᱮ ᱦᱟᱨ ᱜᱷᱟᱨ ᱛᱤᱨᱚᱝᱜᱟ ᱠᱮᱢᱯᱮᱱ, ᱤᱱᱟᱹ ᱛᱟᱭᱚᱢ ᱛᱟᱦᱮᱸ ᱠᱟᱱ ᱛᱟᱞᱮᱭᱟ ᱪᱤᱯ ᱢᱤᱱᱤᱥᱴᱟᱨ ᱤᱱᱥᱴᱤᱴᱤᱭᱩᱥᱚᱱᱟᱞ ᱯᱞᱟᱱᱴᱮᱥᱚᱱ ᱯᱨᱳᱜᱨᱟᱢ, ᱚᱱᱟ ᱦᱚᱸ ᱦᱩᱭᱱᱟ᱾ ᱟᱨ ᱥᱟᱶᱛᱮ ᱠᱚᱢᱯᱞᱤᱢᱮᱱᱴᱟᱨᱤ ᱯᱷᱤᱰᱤᱝ ᱣᱤᱠ, ᱡᱮᱦᱮᱛᱩ ᱱᱚᱣᱟ ᱦᱟᱯᱛᱟ ᱪᱟᱞᱟᱜ ᱠᱟᱱ ᱛᱟᱞᱮᱭᱟ, ᱚᱱᱟᱨᱮ ᱪᱮᱫ ᱞᱮᱠᱟᱛᱮ ᱢᱤᱫᱴᱮᱱ ᱜᱚᱜᱚ ᱫᱚ ᱟᱡᱨᱮᱱ ᱜᱤᱫᱽᱨᱟᱹ ᱚᱠᱟ ᱞᱮᱠᱟ ᱡᱚᱢᱟᱜ ᱮᱢᱟᱭ ᱦᱩᱭᱩᱜᱼᱟ, ᱚᱱᱟ ᱵᱟᱵᱚᱛ᱾ ᱟᱨ ᱥᱚᱸᱜᱮ ᱛᱮ ᱛᱟᱦᱮᱸ ᱠᱟᱱ ᱛᱟᱞᱮᱭᱟ ᱛᱤᱦᱤᱧ ᱟᱞᱮ ᱚᱠᱟᱴᱟᱜ ᱱᱚᱰᱮ ᱴᱮᱵᱩᱞ ᱨᱮ ᱧᱮᱞᱚᱜ ᱠᱟᱱ ᱡᱮ ᱥᱮᱵᱷᱮᱱ ᱯᱷᱩᱰ ᱜᱨᱩᱯᱥ, ᱮᱭᱟᱭ ᱜᱚᱴᱮᱡ ᱯᱷᱩᱰ ᱜᱨᱩᱯᱥ ᱞᱮ ᱰᱤᱥᱯᱞᱮ ᱠᱮᱫᱟ᱾ ᱟᱨ ᱱᱚᱣᱟ ᱫᱚ ᱱᱚᱣᱟ ᱠᱟᱨᱚᱱ ᱛᱮᱜᱮ, ᱠᱟᱨᱚᱱ ᱪᱟᱞᱟᱣᱮᱱ 1 ᱠᱷᱚᱡ 7 ᱛᱟᱹᱨᱤᱠᱷ ᱫᱚ ᱵᱤᱥᱥᱚ ᱥᱛᱚᱱᱯᱟᱱ ᱫᱤᱵᱚᱥ ᱛᱟᱦᱮᱸ ᱠᱟᱱᱟ᱾ ᱟᱨ ᱚᱱᱟ ᱵᱤᱥᱥᱚ ᱥᱛᱚᱱᱯᱟᱱ ᱫᱤᱵᱚᱥ ᱥᱟᱶ ᱛᱮᱜᱮ ᱟᱨᱦᱚᱸ ᱠᱚ ᱢᱮᱛᱟᱜ ᱞᱮᱭᱟ ᱰᱤᱯᱟᱨᱴᱢᱮᱱᱴ ᱠᱷᱚᱡ ᱡᱮ 8 ᱠᱷᱚᱡ 14 ᱛᱟᱹᱨᱤᱠᱷ ᱫᱚ ᱠᱚᱢᱯᱞᱤᱢᱮᱱᱴᱟᱨᱤ ᱯᱷᱤᱰᱤᱝ ᱯᱨᱚᱢᱳᱥᱚᱱ ᱣᱤᱠ ᱡᱮᱢᱚᱱ ᱞᱮ ᱢᱟᱱᱟᱣ᱾ ᱟᱨ ᱱᱚᱣᱟ ᱦᱟᱯᱛᱟ ᱨᱮ ᱟᱞᱮ ᱫᱚ ᱱᱚᱰᱮ ᱛᱤᱱᱟᱹᱜ ᱠᱚ ᱥᱮᱴᱮᱨᱮᱱ ᱜᱚᱜᱚ ᱠᱚ, ᱩᱱᱠᱩ ᱠᱚᱞᱮ ᱵᱩᱡᱷᱟᱹᱣᱟᱫ ᱠᱚᱣᱟ ᱡᱮ ᱢᱤᱫᱴᱮᱱ ᱜᱤᱫᱽᱨᱟᱹ 6 ᱢᱟᱥ ᱫᱚ ᱮᱠᱮᱱ ᱟᱡᱨᱮᱱ ᱜᱚᱜᱚ, ᱟᱡ ᱜᱚᱜᱚᱣᱟᱜ ᱛᱚᱣᱟᱭ ᱧᱩᱭᱟ, ᱟᱨ 6 ᱢᱟᱥ ᱛᱟᱭᱚᱢ ᱩᱱᱤ ᱜᱤᱫᱽᱨᱟᱹ ᱫᱚ ᱚᱠᱟᱴᱟᱜ ᱩᱯᱚᱨᱚᱱᱥᱤ ᱟᱦᱟᱨ ᱠᱚ ᱢᱮᱛᱟᱜ ᱠᱟᱱ ᱟᱥᱟᱢᱤᱥ ᱛᱮ, ᱥᱮ ᱠᱚᱢᱯᱞᱤᱢᱮᱱᱴᱟᱨᱤ ᱯᱷᱤᱰᱤᱝ, ᱚᱱᱟ ᱮᱢᱟᱭ ᱫᱚ ᱟᱹᱰᱤ ᱡᱟᱹᱨᱩᱲ ᱜᱮᱭᱟ᱾ ᱟᱨ ᱚᱱᱟ ᱚᱠᱟ ᱞᱮᱠᱟ ᱮᱢᱟᱭ ᱡᱟᱹᱨᱩᱲᱟ, ᱚᱱᱟ ᱞᱮ ᱞᱟᱹᱭ ᱵᱩᱡᱷᱟᱹᱣᱟᱫ ᱠᱚᱣᱟ᱾ ᱠᱟᱨᱚᱱ ᱱᱤᱛ ᱠᱚ ᱮᱢ ᱟᱠᱟᱫ ᱞᱮᱭᱟ ᱡᱮ ᱢᱚᱬᱮ ᱜᱚᱴᱮᱡ ᱠᱟᱹᱴᱩᱵ ᱥᱮ ᱯᱷᱟᱭᱤᱵᱷ ᱯᱷᱤᱝᱜᱟᱨ ᱨᱩᱞ, ᱚᱱᱟ ᱯᱷᱚᱞᱳ ᱠᱟᱛᱮ ᱡᱩᱫᱤ ᱢᱤᱫᱴᱮᱱ ᱜᱚᱜᱚ ᱟᱡᱨᱮᱱ ᱜᱤᱫᱽᱨᱟᱹ ᱡᱚᱢᱟᱜ ᱮ ᱮᱢᱟᱭ ᱠᱷᱟᱱ, ᱩᱱᱤ ᱜᱤᱫᱽᱨᱟᱹ ᱫᱚ ᱢᱚᱡᱽ ᱛᱮ ᱚᱠᱟ ᱠᱚ ᱡᱚᱢᱟᱜ ᱠᱷᱚᱡ ᱧᱟᱢ ᱡᱟᱹᱨᱩᱲ, ᱵᱷᱤᱴᱟᱢᱤᱱᱥ ᱠᱚ, ᱱᱤᱭᱩᱴᱨᱤᱥᱚᱱ ᱠᱚ, ᱚᱱᱟ ᱡᱚᱛᱚᱭ ᱧᱟᱢᱮᱫ ᱠᱟᱱᱟ᱾ ᱟᱨ ᱚᱠᱟᱴᱟᱜ ᱮᱭᱟᱭ ᱜᱚᱴᱮᱡ ᱜᱨᱩᱯ ᱢᱮᱱᱟᱜ, ᱚᱱᱟ ᱠᱷᱚᱡ ᱯᱩᱱ ᱜᱚᱴᱮᱡ ᱫᱚ ᱩᱱᱤ ᱜᱤᱫᱽᱨᱟᱹ ᱡᱟᱣ ᱦᱤᱞᱳᱜ ᱮᱢᱟᱭ ᱦᱩᱭᱩᱜᱼᱟ᱾ 6 ᱢᱟᱥ ᱫᱤᱱ ᱨᱮ ᱩᱱᱤ ᱜᱤᱫᱽᱨᱟᱹ ᱮᱠᱮᱱ ᱜᱚᱜᱚᱣᱟᱜ ᱛᱚᱣᱟᱭ ᱧᱩᱭᱮᱫ ᱠᱟᱱᱟ᱾ 6 ᱢᱟᱥ ᱛᱟᱭᱱᱚᱢ 181 ᱫᱤᱱ ᱠᱷᱚᱡ ᱩᱱᱤ ᱜᱤᱫᱽᱨᱟᱹ ᱫᱚ ᱮᱴᱟᱜᱟᱜ ᱡᱚᱢᱟᱜ ᱦᱚᱸ ᱦᱮᱣᱟᱭ ᱡᱟᱹᱨᱩᱲᱟ ᱥᱮ ᱮᱢᱟᱭ ᱡᱟᱹᱨᱩᱲᱟ᱾ ᱟᱨ ᱚᱱᱟ ᱮᱢᱟᱭ ᱨᱮᱭᱟᱜ ᱱᱤᱭᱚᱢ, ᱚᱱᱟ ᱠᱚᱞᱮ ᱞᱟᱹᱭᱟᱫ ᱠᱚᱣᱟ ᱛᱤᱦᱤᱧ, ᱚᱠᱟ ᱞᱮᱠᱟ ᱮᱢᱟᱭ ᱡᱟᱹᱨᱩᱲ ᱟᱨ ᱚᱠᱟ ᱞᱮᱠᱟ ᱩᱱᱤ ᱜᱤᱫᱽᱨᱟᱹᱭ ᱡᱚᱢ ᱡᱟᱹᱨᱩᱲ, ᱚᱱᱟ ᱠᱚ ᱡᱚᱛᱚ ᱛᱤᱦᱤᱧ ᱱᱚᱰᱮ ᱛᱤᱱᱟᱹᱜ ᱠᱚ ᱥᱮᱴᱮᱨ ᱞᱮᱱ ᱱᱚᱣᱟ ᱟᱰᱮ ᱯᱟᱥᱮ ᱴᱚᱞᱟ ᱨᱮᱱ ᱜᱚᱜᱚ ᱠᱚ, ᱵᱟᱹᱲᱛᱤ ᱦᱚᱲᱢᱚ ᱜᱚᱜᱚ ᱠᱚ ᱟᱨ 2 ᱵᱚᱪᱷᱚᱨ ᱞᱟᱛᱟᱨ ᱨᱮᱱ ᱜᱤᱫᱽᱨᱟᱹ ᱨᱮᱱ ᱜᱚᱜᱚ ᱠᱚ, ᱩᱱᱠᱩ ᱡᱚᱛᱚ ᱱᱚᱣᱟ ᱠᱚ ᱵᱤᱥᱚᱭ ᱞᱮ ᱞᱟᱹᱭᱟ᱾ ᱢᱟᱞᱫᱟ ᱡᱮᱞᱟ ᱴᱤᱮᱢᱥᱤ ᱨᱮᱱ ᱠᱟᱹᱢᱤᱭᱟᱹ ᱠᱚ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ ᱜᱟᱡᱚᱞ ᱦᱟᱭ ᱥᱠᱩᱞ ᱯᱷᱩᱴᱵᱚᱞ ᱰᱟᱹᱦᱤ ᱨᱮ᱾ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱤᱱᱤᱥᱴᱟᱨ ᱵᱩᱞᱩᱪᱤᱠ ᱵᱚᱲᱟᱭᱤᱠ, ᱢᱤᱱᱤᱥᱴᱟᱨ ᱵᱤᱨᱵᱟᱦᱟ ᱦᱟᱸᱥᱫᱟ ᱟᱨ ᱢᱤᱱᱤᱥᱴᱟᱨ ᱥᱟᱵᱤᱱᱟ ᱭᱟᱥᱢᱤᱱ᱾ ᱱᱚᱣᱟ ᱟᱠᱷᱲᱟ ᱨᱮ ᱱᱟᱱᱟ ᱦᱩᱱᱟᱹᱨ ᱮᱱᱮᱡ ᱥᱮᱨᱮᱧ ᱜᱮᱠᱚ ᱥᱟᱯᱲᱟᱣ ᱞᱮᱫ ᱛᱟᱦᱮᱱᱟ ᱟᱨ ᱢᱟᱞᱫᱟ ᱡᱮᱞᱟ ᱨᱮᱱ 10 ᱜᱚᱴᱟᱝ ᱮᱱᱮᱡ ᱥᱮᱨᱮᱧ ᱫᱚᱞ ᱦᱚᱸ ᱱᱚᱰᱮ ᱠᱚ ᱥᱮᱴᱮᱨ ᱞᱮᱱ ᱛᱟᱦᱮᱱᱟ᱾ ᱟᱨ ᱚᱱᱟ ᱥᱟᱶᱛᱮ ᱠᱚᱲᱟ ᱟᱨ ᱠᱩᱲᱤ ᱠᱚᱣᱟᱜ ᱯᱷᱩᱴᱵᱚᱞ ᱠᱷᱮᱞᱳᱰ ᱦᱮᱯᱨᱟᱣ ᱦᱚᱸ ᱦᱩᱭ ᱟᱠᱟᱱᱟ᱾ ᱱᱚᱭ ᱜᱚᱴᱟᱝ ᱵᱚᱱᱚᱛ ᱨᱮᱱ ᱯᱷᱩᱴᱵᱚᱞ ᱴᱤᱢ ᱱᱚᱣᱟ ᱠᱷᱮᱞᱳᱰ ᱨᱮ ᱫᱟᱣ ᱠᱚ ᱦᱟᱛᱟᱣ ᱞᱮᱫ ᱛᱟᱦᱮᱱᱟ᱾ আমি শুভেন্দু অধিকারীকে একটাই কথা বলতে চাই যে আমরা আদিবাসীরা হচ্ছে এসপি সেলের রাজ্য সভাপতি দেবু টুডু মহাশয়কে বলার জন্য আহ্বান। শুভেন্দু অধিকারীকে আমরা থাকতে দেবো না, উনি আমাদেরকে বিচার করবেন, আমরা ওনার বিচার করব। এটা তো আগামী দিনে মানুষ বুঝতে পারবেন। আমি প্রথম থেকে যেটা বলে এসেছি, দ্রৌপদী মুর্মুকে প্রজেক্ট করা হলো আদিবাসী মানুষের ভোট পাওয়ার জন্য, কিন্তু আদিবাসী মানুষ এত বোকা নয়। আদিবাসী মানুষ বুঝতে পেরেছে এবং প্রথম থেকে যেটা আমি বিরোধিতা করেছি যে দ্রৌপদী মুর্মু নিজের ধর্মটাকে যদি হিন্দু না লিখতেন, তাহলে আজকে কিন্তু ওনাকে রাষ্ট্রপতি করা হতো না। এবং পরবর্তীকালে আমরা যেটা দেখেছি, দ্রৌপদী মুর্মুকে শুদ্ধিকরণ করা করা হয়েছে। অন্যান্য বার আমরা রাষ্ট্রপতি দেখেছি, কোনোবারই শুদ্ধিকরণ হয়নি। তো এটা থেকে মানুষকে বুঝতে হবে যে আদিবাসী মানুষকে নিয়ে খেলা বন্ধ হোক। এবং শুভেন্দু অধিকারী, আমি শুভেন্দু অধিকারী চ্যালেঞ্জ করছি, আপনি আদিবাসী নিয়ে বেশি লড়তে গেলে আপনাকে বেঙ্গল থেকে আমরা তাড়াবো, আপনি তার জন্য রেডি? কিভাবে তাড়াবেন? সেটা সময় আছে, সময় আসলে বোঝা যাবে। উনি অনেক কিছু করবেন, উনি সরকারে বসে আছেন, সেন্ট্রালে বসে আছেন, ওনারা অনেক কিছুই বলতে পারেন, কিন্তু আদিবাসী মানুষদের রক্তে কিন্তু সিধু কানুর রক্ত এখনো লেগে আছে এবং বিরসা মুন্ডার রক্ত বইছে শরীরে। তো সেই জায়গা থেকে আবার হুল আন্দোলন হবে এবং আবার লড়াই আমরা নামবো। আদিবাসী মানুষরা আমাদের এলাকা ছেড়ে আমরা কোথাও যাব না। ᱟᱥᱟᱢ ᱯᱚᱱᱚᱛ ᱪᱤᱨᱟᱝ ᱡᱮᱞᱟ ᱨᱩᱱᱤᱠᱷᱟᱛᱟ ᱦᱟᱭ ᱥᱠᱩᱞ ᱨᱮ ᱛᱮᱦᱮᱧ All Adivasi Student Association of Assam ᱨᱮᱱ ᱠᱟᱹᱢᱤᱭᱟᱹ ᱠᱚ ᱢᱤᱫᱴᱟᱝ ᱮᱣᱟᱨᱱᱮᱥ ᱠᱟᱹᱢᱤ ᱦᱚᱨᱟ ᱠᱚ ᱥᱟᱯᱲᱟᱣ ᱠᱮᱫᱟ᱾ ᱮᱣᱟᱨᱱᱮᱥ ᱫᱚᱦᱚ ᱨᱮᱱᱟᱜ ᱢᱩᱲᱩᱫ ᱚᱡᱮ ᱫᱚ ᱦᱩᱭᱩᱜ ᱠᱟᱱᱟ ᱥᱠᱩᱞ ᱯᱟᱹᱴᱷᱩᱣᱟᱹ ᱜᱤᱫᱽᱨᱟᱹ ᱠᱚ ᱰᱨᱟᱜᱽᱥ ᱟᱨ ᱟᱭᱢᱟ ᱞᱮᱠᱟᱱ ᱱᱮᱥᱟ ᱫᱩᱨᱤᱵ ᱵᱟᱵᱚᱫ ᱛᱮ ᱥᱚᱱᱛᱚᱨᱠᱚ ᱟᱨ ᱪᱤᱠᱟᱹ ᱞᱮᱠᱟᱛᱮ ᱩᱱᱠᱩ ᱰᱨᱟᱜᱽᱥ ᱨᱮᱱᱟᱜ ᱱᱮᱥᱟ ᱠᱚ ᱵᱟᱹᱜᱤ ᱫᱟᱲᱮᱭᱟᱜᱼᱟ, ᱱᱚᱣᱟ ᱵᱟᱵᱚᱫ ᱛᱮᱦᱚᱸ ᱫᱤᱥ ᱦᱩᱫᱤᱥ ᱠᱚ ᱮᱢᱟ ᱟᱠᱟᱫ ᱠᱚᱣᱟ᱾ ᱱᱚᱣᱟ ᱮᱣᱟᱨᱱᱮᱥ ᱠᱮᱢᱯ ᱨᱮ ᱪᱤᱨᱟᱝ ᱡᱮᱞᱟ ᱨᱮᱱᱟᱜ ᱟᱹᱰᱤ ᱜᱟᱱ ᱥᱠᱩᱞ ᱠᱷᱚᱱ ᱯᱟᱹᱴᱷᱩᱣᱟᱹ ᱜᱤᱫᱽᱨᱟᱹ ᱠᱚᱠᱚ ᱥᱮᱴᱮᱨ ᱞᱮᱱ ᱛᱟᱦᱮᱱᱟ᱾ ᱥᱟᱹᱨᱤᱜᱮ ᱛᱮᱦᱮᱧ ᱟᱞᱮ ᱱᱚᱣᱟ ᱨᱟᱹᱱᱤᱠᱟᱛᱟ ᱦᱟᱭ ᱥᱮᱠᱮᱱᱰᱟᱨᱤ ᱥᱠᱩᱞ ᱪᱮᱛᱟᱱ ᱨᱮ ᱥᱮ ᱱᱚᱰᱮᱱ ᱠᱚ ᱛᱤᱱᱟᱹᱜ ᱟᱹᱫᱤᱵᱟᱹᱥᱤ ᱥᱮ ᱥᱟᱱᱛᱟᱞ ᱜᱤᱫᱽᱨᱟᱹ ᱠᱚ ᱢᱮᱱᱟᱜ ᱠᱚ, ᱩᱱᱠᱩ ᱪᱮᱛᱟᱱ ᱨᱮ ᱢᱤᱫᱴᱮᱡ ᱮᱣᱟᱨᱱᱮᱥ ᱥᱮ ᱦᱚᱡᱟᱜᱚᱛᱟ ᱥᱚᱵᱷᱟ ᱢᱤᱫᱴᱮᱡ ᱞᱮ ᱫᱚᱦᱚ ᱞᱮᱫ ᱛᱟᱦᱮᱸ ᱠᱟᱱᱟ᱾ ᱟᱨ ᱚᱱᱟ ᱫᱚ ᱟᱹᱭᱩᱨ ᱦᱩᱭ ᱞᱮᱱᱟ ᱨᱟᱹᱱᱤᱠᱟᱛᱟ ᱟᱧᱪᱚᱞᱤᱠ ᱠᱚᱢᱤᱴᱤ ᱟᱥᱟ ᱥᱟᱶᱛᱮ ᱪᱤᱨᱟᱝ ᱰᱤᱥᱴᱨᱤᱠᱴ ᱠᱚᱢᱤᱴᱤ ᱟᱥᱟᱣᱟᱜ ᱜᱚᱲᱚ ᱥᱚᱯᱚᱦᱚᱫ ᱛᱮ᱾ ᱟᱨ ᱛᱮᱦᱮᱧ ᱫᱚ ᱱᱚᱣᱟ ᱜᱮ ᱟᱞᱮ ᱞᱮ ᱜᱟᱯᱟᱞᱢᱟᱨᱟᱣ ᱠᱮᱫᱟ ᱥᱮ ᱜᱤᱫᱽᱨᱟᱹ ᱠᱚᱦᱚᱸ ᱟᱹᱰᱤ ᱤᱱᱴᱟᱨᱮᱥᱴ ᱥᱟᱞᱟᱜ ᱛᱮᱦᱮᱧ ᱠᱚ ᱥᱮᱞᱮᱫ ᱮᱱ ᱛᱟᱦᱮᱸ ᱠᱟᱱᱟ ᱱᱚᱣᱟ ᱥᱚᱵᱷᱟ ᱨᱮ᱾ ᱟᱨ ᱱᱚᱣᱟ ᱮᱣᱟᱨᱱᱮᱥ ᱫᱚ ᱛᱮᱦᱮᱧ ᱰᱨᱟᱜᱽᱥ ᱢᱮᱛᱟᱜ ᱢᱮ, ᱢᱤᱢᱤᱫ ᱱᱤᱥᱟᱹ ᱡᱟᱹᱛᱤᱭᱚ ᱡᱤᱱᱤᱥ ᱠᱚ ᱵᱮᱵᱚᱦᱟᱨᱚᱜ ᱠᱟᱱ ᱪᱮᱛᱟᱱ ᱨᱮ ᱜᱤᱫᱽᱨᱟᱹ ᱠᱚ ᱛᱟᱞᱟᱨᱮ, ᱟᱨ ᱚᱠᱟ ᱫᱚ ᱜᱤᱫᱽᱨᱟᱹ ᱠᱚ ᱛᱟᱞᱟᱨᱮ ᱚᱠᱟᱴᱟᱜ ᱥᱠᱩᱞ ᱪᱮᱛᱟᱱ ᱨᱮᱭᱟᱜ ᱰᱤᱥᱤᱯᱞᱤᱱ, ᱚᱱᱟ ᱦᱚᱸ ᱟᱹᱰᱤ ᱟᱸᱴ ᱟᱫᱚᱜ ᱠᱟᱱᱟ, ᱚᱱᱟ ᱠᱚ ᱪᱮᱛᱟᱱ ᱨᱮ ᱟᱹᱰᱤ ᱢᱚᱡᱽ ᱜᱟᱯᱟᱞᱢᱟᱨᱟᱣ ᱦᱩᱭᱱᱟ᱾ ᱥᱟᱶ ᱥᱚᱸᱜᱮ ᱛᱮ ᱚᱠᱟᱴᱟᱜ ᱫᱚ ᱢᱳᱵᱟᱭᱤᱞ ᱯᱷᱳᱱ ᱨᱮᱭᱟᱜ ᱢᱤᱢᱤᱫ ᱜᱚᱴᱮᱡ ᱵᱮᱵᱚᱦᱟᱨ ᱪᱮᱛᱟᱱ ᱨᱮ ᱟᱞᱮᱭᱟᱜ ᱜᱟᱯᱟᱞᱢᱟᱨᱟᱣ ᱦᱩᱭᱱᱟ, ᱚᱠᱟ ᱫᱚ ᱠᱟᱹᱴᱤᱡ ᱩᱢᱮᱨ ᱨᱮ ᱵᱟᱯᱞᱟᱜ ᱠᱟᱱ ᱜᱤᱫᱽᱨᱟᱹ ᱩᱱᱠᱩ ᱪᱮᱛᱟᱱ ᱨᱮ ᱟᱞᱳᱪᱚᱱᱟ ᱦᱩᱭᱱᱟ, ᱜᱟᱯᱟᱞᱢᱟᱨᱟᱣ ᱦᱩᱭᱱᱟ᱾ ᱟᱨ ᱚᱱᱱᱟᱱᱱᱚ ᱱᱟᱠᱷᱟ ᱨᱮ ᱡᱮᱞᱮᱠᱟ ᱵᱚᱱ ᱢᱮᱱ ᱠᱮᱫ ᱛᱮᱦᱮᱧ ᱜᱮᱢᱥ, ᱥᱯᱳᱨᱴᱥ, ᱚᱱᱟ ᱠᱚ ᱪᱮᱛᱟᱱ ᱨᱮᱦᱚᱸ ᱟᱞᱳᱪᱚᱱᱟ, ᱜᱟᱯᱟᱞᱢᱟᱨᱟᱣ ᱦᱩᱭᱱᱟ, ᱚᱠᱟ ᱫᱚ ᱢᱤᱢᱤᱫ ᱜᱚᱴᱮᱡ ᱥᱩᱡᱳᱜᱽ ᱥᱩᱵᱤᱫᱷᱟ ᱠᱚ ᱧᱟᱢᱚᱜ ᱠᱟᱱᱟ ᱥᱠᱩᱞ ᱞᱮᱵᱮᱞ ᱨᱮ, ᱢᱮᱱᱠᱷᱟᱱ ᱟᱵᱚᱨᱮᱱ ᱜᱤᱫᱽᱨᱟᱹ ᱤᱱᱴᱟᱨᱮᱥᱴ ᱵᱟᱠᱚ ᱮᱢᱮᱫ ᱠᱟᱱᱟ᱾ ᱟᱨ ᱚᱱᱟᱜᱮ ᱟᱞᱮᱭᱟᱜ ᱛᱮᱦᱮᱧᱟᱜ ᱜᱟᱯᱟᱞᱢᱟᱨᱟᱣ ᱞᱮᱠᱟᱛᱮ ᱟᱞᱮ ᱦᱚᱸ ᱡᱳᱨ ᱜᱮ ᱟᱥ ᱞᱮ ᱫᱚᱦᱚᱭᱮᱫᱟ, ᱫᱟᱨᱟᱭ ᱠᱟᱱ ᱫᱤᱱ ᱠᱚᱨᱮ ᱜᱤᱫᱽᱨᱟᱹ ᱡᱟᱹᱨᱩᱲ ᱜᱮ ᱚᱱᱟ ᱠᱚᱨᱮ ᱤᱱᱴᱟᱨᱮᱥᱴ ᱠᱚ ᱮᱢᱟ᱾ ᱟᱨ ᱚᱠᱟᱴᱟᱜ ᱟᱞᱮ ᱰᱤᱥᱤᱯᱞᱤᱱ ᱪᱮᱛᱟᱱ ᱨᱮᱞᱮ ᱜᱟᱯᱟᱞᱢᱟᱨᱟᱣ ᱠᱮᱫ, ᱢᱳᱵᱟᱭᱤᱞ ᱯᱷᱳᱱ ᱪᱮᱛᱟᱱ ᱨᱮᱞᱮ ᱜᱟᱯᱟᱞᱢᱟᱨᱟᱣ ᱠᱮᱫ, ᱰᱨᱟᱜᱽᱥ ᱠᱤᱪᱷᱩᱢᱟᱱ ᱱᱤᱥᱟᱹ ᱡᱟᱛᱤᱭᱚ ᱡᱤᱱᱤᱥ ᱪᱮᱛᱟᱱ ᱨᱮᱞᱮ ᱜᱟᱯᱟᱞᱢᱟᱨᱟᱣ ᱠᱮᱫ, ᱜᱤᱫᱽᱨᱟᱹ ᱡᱟᱹᱨᱩᱲ ᱜᱮ ᱛᱮᱦᱮᱧ ᱠᱚ ᱟᱵᱫᱷᱟᱱ ᱠᱟᱱᱟ ᱥᱮ ᱢᱤᱢᱤᱫ ᱜᱚᱴᱮᱡ ᱢᱚᱡᱟᱜ ᱰᱟᱦᱟᱨ ᱛᱮᱠᱚ ᱦᱤᱡᱩᱜᱼᱟ ᱢᱮᱱ ᱠᱟᱛᱮ ᱟᱞᱮ ᱟᱹᱰᱤ ᱠᱮᱴᱮᱡ ᱟᱥ ᱢᱮᱱᱟᱜ ᱛᱟᱞᱮᱭᱟ᱾ ᱟᱨ ᱟᱥᱚᱜ ᱠᱟᱱᱟᱞᱮ ᱡᱟᱹᱨᱩᱲ ᱜᱮ ᱫᱟᱨᱟᱭ ᱠᱟᱱ ᱫᱤᱱ ᱠᱚᱨᱮ ᱜᱤᱫᱽᱨᱟᱹ ᱟᱵᱚᱨᱮᱱ ᱚᱠᱚᱭ ᱫᱚ ᱦᱚᱲ ᱜᱤᱫᱽᱨᱟᱹ ᱢᱮᱱᱟᱜ ᱠᱚ ᱥᱮ ᱟᱹᱫᱤᱵᱟᱹᱥᱤ ᱛᱷᱚᱠ ᱨᱮᱱ ᱛᱤᱱᱟᱹᱜ ᱩᱨᱟᱹᱢ ᱜᱤᱫᱽᱨᱟᱹ ᱢᱮᱱᱟᱜ ᱠᱚ, ᱢᱩᱸᱰᱟᱹ ᱜᱤᱫᱽᱨᱟᱹ, ᱥᱟᱱᱛᱟᱞ ᱜᱤᱫᱽᱨᱟᱹ, ᱡᱮᱢᱚᱱ ᱩᱱᱠᱩ ᱟᱠᱚᱣᱟᱜ ᱵᱷᱚᱵᱤᱥᱥᱚᱛ ᱨᱮ ᱢᱤᱢᱤᱫ ᱜᱚᱴᱮᱡ ᱛᱟᱲᱟᱢ ᱰᱟᱦᱟᱨ ᱨᱮ ᱡᱮᱢᱚᱱ ᱠᱚ ᱠᱮᱴᱮᱡᱚᱜ, ᱚᱱᱟ ᱟᱥ ᱫᱚᱦᱚ ᱠᱟᱛᱮ ᱛᱮᱦᱮᱧᱟᱜ ᱱᱚᱣᱟ ᱮᱣᱟᱨᱱᱮᱥ ᱯᱨᱳᱜᱨᱟᱢ ᱫᱚ ᱟᱞᱮ ᱞᱮ ᱫᱚᱦᱚ ᱞᱮᱫ ᱛᱟᱦᱮᱸᱫ᱾ ᱟᱨ ᱥᱟᱶᱛᱮ ᱧᱮᱞᱚᱜᱼᱟ, ᱛᱮᱦᱮᱧ ᱠᱷᱚᱱ ᱜᱮ ᱟᱨᱚ ᱚᱠᱟᱴᱟᱜ ᱫᱚ ᱵᱷᱟᱨᱚᱛ ᱟᱡᱟᱫ ᱚᱢᱨᱤᱛ ᱡᱟᱦᱟᱸ ᱫᱚ ᱩᱛᱥᱚᱵᱽ, ᱡᱟᱦᱟᱸ ᱚᱱᱟ ᱪᱮᱛᱟᱱ ᱨᱮᱦᱚᱸ ᱡᱟᱦᱟᱱᱟᱜ ᱯᱮ ᱪᱚᱨᱪᱟ ᱞᱮᱫᱟ ᱥᱮ ᱪᱮᱫ? ᱦᱮᱸ, ᱪᱚᱨᱪᱟ ᱞᱮᱫᱟᱞᱮ᱾ ᱛᱮᱦᱮᱧ ᱜᱤᱫᱽᱨᱟᱹ ᱠᱚ ᱛᱟᱞᱟᱨᱮ ᱟᱞᱮ ᱞᱮ ᱢᱤᱢᱤᱫ ᱜᱚᱴᱮᱡ, ᱚᱠᱟ ᱫᱚ ᱟᱵᱚᱨᱮᱱ ᱵᱷᱟᱨᱚᱛ ᱥᱚᱨᱠᱟᱨ ᱨᱮ ᱛᱮᱦᱮᱧ ᱮ ᱢᱮᱱᱮᱫ ᱠᱟᱱ, ᱛᱮᱦᱮᱧ ᱵᱷᱟᱨᱚᱛ ᱥᱟᱹᱫᱷᱤᱱ ᱛᱮᱦᱮᱧ 75 ᱵᱚᱪᱷᱚᱨᱮ ᱞᱮᱵᱮᱫ ᱠᱟᱜᱼᱟ, ᱟᱨ ᱛᱮᱦᱮᱧ ᱫᱚ ᱱᱚᱣᱟ ᱢᱤᱫᱴᱮᱡ ᱡᱩᱵᱽᱞᱤ ᱟᱠᱟᱨ ᱛᱮ ᱛᱮᱦᱮᱧ ᱢᱟᱱᱟᱜ ᱠᱟᱱᱟ᱾ ᱡᱮᱞᱮᱠᱟ ᱛᱮᱦᱮᱧ ᱟᱡᱟᱫᱤ ᱠᱟ ᱚᱢᱨᱤᱛ ᱢᱚᱦᱳᱛᱥᱚᱵᱽ ᱵᱚᱱ ᱢᱟᱱᱟᱣᱮᱫ ᱠᱟᱱᱟ, ᱟᱨ ᱚᱱᱟ ᱫᱚ ᱛᱮᱦᱮᱧ 13 ᱛᱟᱹᱨᱤᱠᱷ, ᱟᱨ ᱛᱮᱦᱮᱧ ᱠᱷᱚᱱ ᱜᱮ ᱟᱵᱚ ᱫᱚ ᱦᱟᱨ ᱜᱷᱟᱨ ᱛᱤᱨᱚᱝᱜᱟ, ᱚᱠᱟ ᱫᱚ ᱜᱷᱟᱨ ᱜᱷᱟᱨ ᱛᱤᱨᱚᱝᱜᱟ ᱵᱚᱱ ᱢᱮᱱᱮᱫ ᱠᱟᱱ, ᱥᱮ ᱥᱞᱳᱜᱟᱱ, ᱚᱠᱟ ᱫᱚ ᱥᱚᱨᱠᱟᱨ ᱱᱟᱠᱷᱟ ᱠᱷᱚᱱ ᱢᱤᱫᱴᱮᱱ ᱱᱤᱨᱫᱮᱥ ᱵᱚᱱ ᱧᱟᱢ ᱟᱠᱟᱫ, ᱚᱱᱟ ᱵᱚᱱ ᱢᱟᱱᱟᱣᱮᱫ ᱠᱟᱱᱟ ᱥᱮ ᱵᱚᱱ ᱧᱮᱞᱮᱫ ᱠᱟᱱᱟ, ᱡᱚᱛᱚ ᱦᱚᱲᱟᱜ ᱚᱲᱟᱜ ᱚᱲᱟᱜ ᱛᱮᱦᱮᱧ ᱫᱚ ᱡᱷᱟᱹᱱᱰᱤ ᱵᱚᱱ ᱵᱤᱫ ᱠᱟᱜᱼᱟ, ᱛᱤᱨᱚᱝᱜᱟ ᱵᱚᱱ ᱵᱤᱫ ᱠᱟᱜᱼᱟ᱾ ᱟᱨ ᱜᱤᱫᱽᱨᱟᱹ ᱠᱚᱦᱚᱸ ᱡᱚᱛᱷᱮᱥᱴᱚ ᱛᱮᱦᱮᱧ ᱠᱚ ᱟᱞᱮ ᱠᱚ ᱵᱟᱰᱟᱭ ᱦᱚᱪᱚ ᱠᱮᱫ ᱞᱮᱭᱟ, ᱩᱱᱠᱩ ᱦᱚᱸ ᱟᱠᱚᱨᱮᱱ ᱪᱮᱪᱮᱫ ᱫᱟᱹᱭ ᱥᱮ ᱢᱟᱦᱟᱥᱚᱭ ᱠᱚ ᱟᱹᱰᱤ ᱢᱚᱡᱽ ᱠᱚ ᱪᱮᱫ ᱠᱟᱣᱟᱫ ᱠᱚᱣᱟ᱾ ᱟᱨ ᱛᱮᱦᱮᱧ ᱟᱞᱮ ᱚᱠᱟ ᱞᱮ ᱠᱩᱯᱩᱞᱤ ᱞᱮ ᱫᱚᱦᱚ ᱞᱮᱫ, ᱚᱱᱟ ᱠᱚ ᱟᱹᱰᱤ ᱢᱚᱡᱽ ᱠᱚ ᱞᱟᱹᱭ ᱠᱮᱫᱟ, ᱚᱠᱟ ᱫᱚ ᱵᱷᱟᱨᱚᱛ ᱥᱚᱨᱠᱟᱨᱟᱜ ᱛᱮᱦᱮᱧ ᱢᱤᱫᱴᱮᱱ ᱱᱤᱨᱫᱮᱥᱚᱱᱟ, ᱦᱟᱨ ᱜᱷᱟᱨ ᱛᱤᱨᱚᱝᱜᱟ ᱥᱮ ᱟᱡᱟᱫᱤ ᱠᱟ ᱚᱢᱨᱤᱛ ᱢᱚᱦᱳᱛᱥᱚᱵᱽ ᱵᱤᱥᱚᱭ ᱛᱮᱦᱚᱸ ᱜᱤᱫᱽᱨᱟᱹ ᱠᱚ ᱡᱚᱛᱷᱮᱥᱴᱚ ᱛᱮᱦᱮᱧ ᱠᱚ ᱵᱟᱰᱟᱭ ᱫᱟᱲᱮᱭᱟᱜ ᱠᱟᱱᱟ᱾ ᱟᱨ ᱛᱮᱦᱮᱧ ᱱᱚᱣᱟ ᱥᱠᱩᱞ ᱨᱮᱱ ᱚᱠᱚᱭ ᱫᱚ, ᱱᱚᱣᱟ ᱨᱟᱱᱤᱠᱟᱛᱟ ᱦᱟᱭᱟᱨ ᱥᱮᱠᱮᱱᱰᱟᱨᱤ ᱥᱠᱩᱞ ᱨᱮᱱ ᱚᱠᱚᱭ ᱫᱚ ᱮᱠᱢᱟᱛᱨᱚ ᱢᱤᱫᱴᱮᱡ ᱟᱵᱚ ᱦᱚᱲ ᱯᱤᱝᱠᱤ ᱦᱮᱢᱵᱨᱚᱢ ᱪᱮᱪᱮᱫ ᱫᱟᱹᱭ ᱢᱮᱱᱟᱭ, ᱩᱱᱤ ᱦᱚᱸ ᱟᱹᱰᱤ ᱟᱹᱰᱤ ᱥᱟᱨᱦᱟᱣ ᱞᱮ ᱮᱢᱟᱭ ᱠᱟᱱᱟ᱾ ᱠᱟᱨᱚᱱ ᱛᱮᱦᱮᱧ ᱩᱱᱟᱹᱜ ᱰᱷᱮᱨ ᱜᱤᱫᱽᱨᱟᱹ ᱱᱚᱰᱮ ᱥᱟᱱᱛᱟᱞ ᱢᱮᱡᱚᱨᱤᱴᱤ ᱡᱟᱭᱜᱟ ᱠᱟᱱᱟ, ᱚᱸᱰᱮ ᱱᱩᱭ ᱪᱮᱪᱮᱫ ᱫᱟᱹᱭ ᱟᱹᱰᱤ ᱟᱸᱴᱮ ᱠᱩᱨᱩᱢᱩᱴᱩ ᱟᱠᱟᱫᱼᱟ ᱟᱨ ᱜᱤᱫᱽᱨᱟᱹ ᱠᱚ ᱞᱟᱦᱟ ᱠᱷᱚᱱ ᱜᱮ ᱟᱹᱰᱤ ᱠᱩᱨᱩᱢᱩᱴᱩ ᱱᱩᱭᱮ ᱥᱚᱫᱚᱨ ᱟᱠᱟᱫᱼᱟ᱾ ᱟᱞᱮ ᱥᱚᱸᱜᱮ ᱡᱟᱣᱜᱮ ᱠᱳᱚᱯᱟᱨᱮᱥᱚᱱ ᱮ ᱫᱚᱦᱚ ᱟᱠᱟᱫᱼᱟ, ᱚᱱᱟ ᱤᱭᱟᱹᱛᱮ ᱟᱞᱮ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱡᱟᱹᱨᱩᱲ ᱜᱮ ᱫᱟᱨᱟᱭ ᱠᱟᱱ ᱫᱤᱱ ᱨᱮ ᱟᱵᱚᱨᱮᱱ ᱜᱤᱫᱽᱨᱟᱹ ᱞᱟᱦᱟ ᱰᱟᱦᱟᱨ ᱛᱮ ᱥᱮ ᱢᱚᱡᱽ ᱰᱟᱦᱟᱨ ᱛᱮ ᱠᱚ ᱛᱟᱲᱟᱢᱟ ᱢᱮᱱ ᱠᱟᱛᱮ ᱟᱞᱮ ᱦᱚᱸ ᱟᱥ ᱞᱮ ᱫᱚᱦᱚ ᱠᱟᱜᱼᱟ᱾ ᱟᱨ ᱡᱟᱹᱨᱩᱲ ᱚᱠᱛᱮ ᱨᱮ ᱟᱞᱮ ᱡᱟᱹᱨᱩᱲ ᱜᱮ ᱜᱤᱫᱽᱨᱟᱹ ᱞᱮ ᱜᱚᱲᱚ ᱟᱠᱚᱣᱟ ᱢᱮᱱ ᱠᱟᱛᱮ ᱢᱤᱫᱴᱮᱡ ᱠᱟᱛᱷᱟ ᱟᱢ ᱦᱚᱸᱞᱮ ᱮᱢᱟᱢ ᱠᱟᱱᱟ᱾ ᱢᱩᱪᱟᱹᱫ ᱠᱩᱠᱞᱤ, ᱟᱹᱫᱤᱵᱟᱹᱥᱤ ᱜᱤᱫᱽᱨᱟᱹ ᱠᱚ ᱥᱮ ᱯᱟᱹᱴᱷᱩᱣᱟᱹ ᱜᱤᱫᱽᱨᱟᱹ ᱠᱚ ᱪᱮᱫ ᱠᱷᱟᱹᱛᱤᱨ ᱛᱮ ᱵᱟᱠᱚ ᱚᱞ ᱯᱟᱲᱦᱟᱣ ᱫᱟᱲᱮᱭᱟᱜ ᱠᱟᱱᱟ? ᱚᱱᱟᱜᱮ ᱟᱹᱰᱤ ᱢᱟᱨᱟᱝ ᱠᱟᱛᱷᱟ ᱫᱚ, ᱡᱮᱞᱮᱠᱟ ᱟᱵᱚᱨᱮᱱ ᱟᱹᱫᱤᱵᱟᱹᱥᱤ ᱥᱮ ᱟᱵᱚ ᱥᱟᱱᱛᱟᱞ ᱥᱚᱢᱟᱡᱽ ᱨᱮᱵᱚᱱ ᱧᱮᱞ ᱞᱮᱠᱷᱟᱡ ᱜᱤᱫᱽᱨᱟᱹ ᱠᱚ ᱟᱹᱰᱤ ᱛᱮ ᱚᱞᱚᱜ ᱯᱟᱲᱦᱟᱣ ᱥᱮᱫ ᱛᱟᱭᱚᱢᱚᱜ᱾ ᱟᱨ ᱚᱱᱟᱜᱮ ᱟᱞᱮᱭᱟᱜ ᱛᱮᱦᱮᱧᱟᱜ ᱚᱠᱟᱴᱟᱜ ᱮᱣᱟᱨᱱᱮᱥ ᱨᱮᱭᱟᱜ ᱯᱨᱳᱜᱨᱟᱢ, ᱮᱣᱟᱨᱱᱮᱥ ᱯᱨᱳᱜᱨᱟᱢ ᱨᱮᱭᱟᱜ ᱡᱚᱥ ᱟᱨ ᱢᱚᱛᱞᱚᱵ ᱦᱚᱸ ᱛᱟᱦᱮᱸ ᱠᱟᱱᱟ᱾ ᱡᱮᱭᱥᱮ ᱛᱮᱦᱮᱧ ᱵᱚᱱ ᱧᱮᱞᱮᱫ ᱠᱟᱱᱟ, ᱠᱚᱢ ᱩᱢᱮᱨ ᱨᱮ ᱵᱟᱯᱞᱟ ᱨᱮᱭᱟᱜ ᱵᱟᱵᱚᱛ ᱨᱮ ᱟᱞᱮᱭᱟᱜ ᱜᱟᱯᱟᱞᱢᱟᱨᱟᱣ ᱦᱩᱭᱱᱟ᱾ ᱟᱨ ᱚᱱᱟ ᱨᱮᱦᱚᱸ ᱡᱚᱛᱷᱮᱥᱴᱚ ᱩᱱᱠᱩ ᱠᱚ ᱟᱵᱫᱷᱟᱱᱟ ᱢᱮᱱ ᱠᱟᱛᱮ ᱟᱞᱮᱭᱟᱜ ᱟᱥ ᱢᱮᱱᱟᱜᱼᱟ᱾ ᱟᱨ ᱚᱱᱠᱟᱜᱮ ᱡᱟᱹᱨᱩᱲ ᱡᱚᱛᱚ ᱥᱠᱩᱞ ᱨᱮᱜᱮ ᱚᱱᱠᱟ ᱟᱞᱮ ᱞᱮ ᱱᱚᱣᱟ ᱠᱚ ᱯᱨᱳᱜᱨᱟᱢ ᱞᱮ ᱫᱚᱦᱚᱭᱟ᱾ ᱤᱱᱟᱹ ᱠᱟᱛᱮ ᱰᱨᱟᱜᱽᱥ ᱠᱚ ᱵᱤᱥᱚᱭ ᱨᱮ, ᱚᱠᱟ ᱫᱚ ᱱᱤᱥᱟᱹ ᱡᱟᱹᱛᱤᱭᱚ ᱢᱤᱢᱤᱫ ᱜᱚᱴᱮᱡ ᱪᱩᱴᱤ ᱛᱷᱟᱢᱟᱠᱩᱨ ᱠᱟᱹᱴᱤᱡ ᱠᱟᱹᱴᱤᱡ ᱜᱤᱫᱽᱨᱟᱹ ᱠᱚ ᱵᱮᱵᱚᱦᱟᱨᱮᱫ ᱠᱟᱱ, ᱚᱱᱟ ᱠᱚ ᱪᱮᱛᱟᱱ ᱨᱮᱦᱚᱸ ᱡᱚᱛᱷᱮᱥᱴᱚ ᱟᱞᱮ ᱟᱵᱫᱷᱟᱱ ᱞᱮ ᱮᱢᱟᱜ ᱠᱚᱣᱟ᱾ ᱟᱨ ᱚᱠᱟ ᱫᱚ ᱟᱵᱚᱣᱟᱜ ᱛᱮᱦᱮᱧ ᱢᱳᱵᱟᱭᱤᱞ ᱯᱷᱳᱱ ᱪᱮᱛᱟᱱ ᱨᱮᱵᱚᱱ ᱢᱮᱱ ᱠᱮᱭᱟ, ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱢᱳᱵᱟᱭᱤᱞ ᱯᱷᱳᱱ ᱨᱮ ᱟᱹᱰᱤ ᱨᱚᱠᱚᱢ ᱢᱟᱱᱮ ᱢᱤᱥᱤᱭᱩᱡᱚᱜ ᱮᱫ ᱠᱟᱱᱟ ᱠᱚ᱾ ᱚᱱᱟ ᱤᱭᱟᱹᱛᱮ ᱡᱮᱢᱚᱱ ᱜᱟᱨᱡᱮᱱ ᱠᱚᱴᱷᱮᱱ ᱦᱚᱸ ᱟᱞᱮᱭᱟᱜ ᱱᱮᱦᱚᱨ ᱛᱟᱦᱮᱱ ᱠᱟᱱᱟ, ᱡᱮᱢᱚᱱ ᱟᱯᱱᱟᱨ ᱨᱮᱱ ᱜᱤᱫᱽᱨᱟᱹ ᱠᱚ ᱡᱮᱢᱚᱱ ᱢᱳᱵᱟᱭᱤᱞ ᱯᱷᱳᱱ ᱵᱮᱵᱚᱦᱟᱨ ᱚᱠᱛᱮ ᱨᱮ ᱡᱮᱢᱚᱱ ᱡᱚᱛᱷᱮᱥᱴᱚ ᱢᱤᱫᱴᱮᱡ ᱜᱚᱨᱚᱡᱽ ᱯᱮ ᱮᱢ ᱛᱟᱵᱚᱱ, ᱟᱨ ᱟᱯᱱᱟᱨ ᱨᱮᱱ ᱜᱤᱫᱽᱨᱟᱹ ᱡᱮᱢᱚᱱ ᱛᱷᱚᱲᱟ ᱜᱟᱭᱤᱰ ᱵᱚᱱ ᱫᱚᱦᱚ ᱠᱚ᱾ ᱟᱨ ᱡᱟᱹᱨᱩᱲ ᱜᱮ ᱱᱚᱣᱟ ᱠᱚ ᱚᱠᱟ ᱠᱚ ᱪᱮᱛᱟᱱ ᱞᱮ ᱜᱟᱯᱟᱞᱢᱟᱨᱟᱣ ᱠᱮᱫ, ᱱᱚᱣᱟ ᱠᱚᱫᱚ ᱢᱤᱫᱴᱮᱡ ᱟᱵᱚᱣᱟᱜ ᱥᱚᱢᱟᱡᱽ ᱨᱮᱭᱟᱜ ᱢᱤᱫᱴᱮᱡ ᱵᱟᱫᱷᱟ ᱠᱟᱱᱟ᱾ ᱟᱨ ᱱᱚᱣᱟ ᱠᱚ ᱵᱟᱫᱷᱟ ᱪᱤᱠᱟᱹᱛᱮ ᱚᱪᱚᱜᱚᱜᱼᱟ, ᱚᱱᱟ ᱦᱚᱸ ᱡᱮᱭᱥᱮ ᱛᱮᱦᱮᱧ ᱟᱥᱟ ᱦᱚᱸ ᱠᱩᱨᱩᱢᱩᱴᱩᱭ ᱪᱟᱞᱟᱣᱮᱫ ᱠᱟᱱᱟ᱾ ᱟᱨ ᱤᱱᱟᱹ ᱥᱟᱶ ᱥᱚᱸᱜᱮ ᱛᱮ ᱟᱨᱦᱚᱸ ᱮᱴᱟᱜ ᱮᱴᱟᱜ ᱫᱚᱞ ᱥᱚᱝᱜᱚᱴᱷᱚᱱ ᱠᱚ ᱢᱮᱱᱟᱜᱼᱟ ᱟᱵᱚ ᱦᱚᱲ ᱥᱚᱢᱟᱡᱽ ᱨᱮᱭᱟᱜ, ᱩᱱᱠᱩ ᱦᱚᱸᱠᱚ ᱪᱟᱞᱟᱣᱮᱫ ᱠᱟᱱᱟ᱾ ᱟᱨ ᱡᱟᱹᱨᱩᱲ ᱜᱮ ᱟᱞᱮᱭᱟᱜ ᱟᱥ ᱛᱟᱦᱮᱱ ᱠᱟᱱᱟ ᱡᱮᱢᱚᱱ ᱫᱟᱨᱟᱭ ᱠᱟᱱ ᱫᱤᱱ ᱨᱮ ᱡᱟᱹᱨᱩᱲ ᱜᱮ ᱢᱤᱫᱴᱮᱱ ᱢᱚᱡᱽ ᱨᱮᱡᱟᱞᱴ ᱵᱚᱱ ᱧᱟᱢᱟ ᱢᱮᱱᱠᱟᱛᱮ ᱟᱥ ᱞᱮ ᱫᱚᱦᱚᱭᱮᱫ ᱠᱟᱱᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱩᱨᱟᱹᱣ ᱮᱱᱟ, ᱢᱮᱱᱠᱷᱟᱱ ᱮᱱᱛᱮ ᱨᱮᱦᱚᱸ ᱟᱥᱟᱢ ᱯᱚᱱᱚᱛ ᱪᱤᱨᱟᱝ ᱡᱮᱞᱟ ᱟᱭᱯᱚᱣᱟᱞᱤ ᱟᱹᱛᱩ ᱨᱮ ᱥᱟᱱᱛᱟᱲ ᱠᱚ ᱧᱩᱛᱟᱹᱛ ᱨᱮᱜᱮ ᱢᱮᱱᱟᱜ ᱠᱚᱣᱟ᱾ ᱟᱨ ᱱᱚᱣᱟ ᱥᱟᱶᱛᱮ ᱢᱟᱹᱞᱤᱵᱷᱟᱴᱤ ᱟᱭᱯᱚᱣᱟᱞᱤ ᱟᱹᱛᱩ ᱨᱮᱱᱟᱜ ᱰᱟᱦᱟᱨ ᱦᱚᱸ ᱟᱹᱰᱤ ᱜᱮ ᱵᱟᱹᱲᱤᱡ ᱜᱮᱭᱟ᱾ ᱢᱮᱱᱠᱷᱟᱱ ᱮᱱᱛᱮ ᱨᱮᱦᱚᱸ ᱟᱥᱟᱢ ᱯᱚᱱᱚᱛ ᱥᱚᱨᱠᱟᱨ ᱚᱱᱟ ᱠᱚ ᱥᱟᱱᱛᱟᱲ ᱟᱹᱛᱩ ᱨᱮᱱᱟᱜ ᱦᱚᱨ ᱰᱟᱦᱟᱨ ᱡᱩᱛᱨᱟᱹᱣ ᱨᱮᱱᱟᱜ ᱵᱚᱱᱫᱮᱡ ᱱᱤᱛ ᱫᱷᱟᱹᱵᱤᱡ ᱛᱮ ᱵᱟᱭ ᱦᱟᱛᱟᱣ ᱮᱫᱟ, ᱟᱹᱰᱤ ᱟᱭᱢᱟ ᱫᱷᱟᱣ ᱫᱟᱹᱵᱤ ᱠᱟᱛᱮ ᱨᱮᱦᱚᱸ᱾ ᱟᱨ ᱚᱱᱟ ᱥᱟᱶᱛᱮ ᱱᱚᱣᱟ ᱟᱹᱛᱩ ᱨᱮ ᱡᱟᱦᱟᱸ ᱡᱟᱦᱮᱨ ᱛᱷᱟᱱ ᱢᱮᱱᱟᱜ ᱟᱠᱟᱫᱟ, ᱚᱱᱟ ᱦᱚᱸ ᱟᱹᱰᱤ ᱜᱮ ᱵᱤᱨ ᱜᱟᱡᱟᱲ ᱨᱮ ᱢᱮᱱᱟᱜ ᱟᱠᱟᱫᱟ ᱥᱮ ᱵᱤᱨ ᱜᱟᱡᱟᱲ ᱟᱠᱟᱱᱟ᱾ ᱟᱨ ᱱᱚᱣᱟ ᱯᱷᱟᱨᱪᱟ ᱤᱫᱤ ᱠᱟᱛᱮ ᱦᱚᱸ ᱡᱟᱦᱟᱸ ᱞᱮᱠᱟᱱ ᱜᱚᱲᱚ ᱥᱚᱯᱚᱦᱚᱫ ᱵᱟᱝ ᱠᱚ ᱧᱟᱢ ᱮᱫᱟ ᱟᱹᱛᱩ ᱦᱚᱲ ᱠᱚ᱾ ᱟᱨ ᱚᱱᱟ ᱛᱮᱜᱮ ᱩᱱᱠᱩ ᱠᱚ ᱫᱟᱹᱵᱤᱭᱮᱫᱟ ᱡᱟᱛᱮ ᱥᱚᱨᱠᱟᱨ ᱯᱟᱦᱴᱟ ᱠᱷᱚᱱ ᱱᱚᱣᱟ ᱵᱟᱵᱚᱛ ᱛᱮ ᱟᱠᱚ ᱠᱤᱪᱷᱤ ᱜᱚᱲᱚ ᱥᱚᱯᱚᱦᱚᱫ ᱠᱚ ᱧᱟᱢ ᱢᱟ᱾ ᱛᱚ ᱤᱧ ᱫᱚ 2 ᱱᱚᱝ ᱟᱭᱯᱟᱨᱤ ᱵᱟᱝᱠᱚ ᱛᱷᱚᱲᱟ ᱠᱟᱹᱴᱤᱡ ᱠᱟᱹᱴᱤᱡ ᱜᱟᱯᱟᱞᱢᱟᱨᱟᱣ ᱛᱟᱦᱮᱸ ᱠᱟᱱ ᱛᱟᱞᱮᱭᱟ᱾ ᱚᱱᱟ ᱥᱟᱶ ᱥᱟᱶᱛᱮ ᱢᱟᱹᱡᱷᱤ ᱛᱷᱟᱱ, ᱡᱟᱦᱮᱨ ᱛᱷᱟᱱ ᱵᱟᱝ ᱦᱩᱭᱩᱜ ᱠᱟᱱ ᱛᱟᱞᱮ ᱛᱮ ᱚᱱᱟ ᱦᱚᱸᱞᱮ ᱜᱟᱯᱟᱞᱢᱟᱨᱟᱣ ᱞᱮᱱᱟ᱾ ᱟᱫᱚ ᱪᱮᱫ ᱤᱭᱟᱹᱛᱮ ᱵᱟᱝ ᱦᱩᱭᱩᱜ ᱠᱟᱱ ᱛᱟᱞᱮᱭᱟ, ᱚᱱᱟ ᱦᱚᱸ ᱵᱟᱞᱮ ᱵᱩᱡᱷᱟᱹᱣ ᱫᱟᱲᱮ ᱠᱟᱣᱫᱟ᱾ ᱟᱫᱚ ᱛᱮᱦᱮᱧ ᱡᱟᱛᱮ ᱢᱟᱹᱡᱷᱤ ᱛᱷᱟᱱ ᱢᱟ ᱢᱮᱱᱟᱜ ᱛᱟᱯᱮ ᱜᱮ? ᱢᱮᱱᱟᱜ ᱠᱟᱛᱮ ᱞᱮ ᱪᱤᱠᱟᱹᱭᱟ? ᱟᱹᱰᱤ ᱢᱟᱨᱟᱝ ᱜᱟᱡᱟᱲ, ᱡᱟᱦᱟᱱᱟᱜ ᱡᱮ ᱚᱱᱟ ᱨᱮᱱᱟᱜ ᱡᱮ ᱵᱟᱝ ᱫᱚ ᱚᱲᱟᱜ ᱢᱮᱱᱟᱜ ᱛᱟᱞᱮ, ᱵᱟᱝ ᱫᱚ ᱫᱩᱣᱟᱹᱨ ᱢᱮᱱᱟᱜ ᱛᱟᱞᱮ᱾ ᱛᱮᱦᱮᱧ ᱜᱟᱯᱟ ᱜᱟᱰᱟ ᱨᱮ ᱠᱟᱹᱥᱤ ᱦᱚᱸ ᱵᱟᱝ ᱧᱟᱢᱚᱜ ᱠᱟᱱᱟ, ᱥᱟᱹᱣᱲᱤ ᱦᱚᱸ ᱵᱟᱝ ᱧᱟᱢᱚᱜ ᱠᱟᱱᱟ᱾ ᱚᱱᱟ ᱤᱭᱟᱹᱛᱮ ᱟᱹᱰᱤ ᱜᱟᱡᱟᱲ ᱨᱮᱜᱮ ᱢᱮᱱᱟᱜ ᱞᱮᱭᱟ᱾ ᱥᱚᱨᱠᱟᱨ ᱠᱷᱚᱱ ᱡᱟᱦᱟᱱᱟᱜ ᱯᱮ ᱠᱷᱚᱡᱚᱜ ᱠᱟᱱᱟ? ᱛᱮᱦᱮᱧ ᱠᱷᱚᱡᱽ ᱠᱟᱛᱮ ᱦᱚᱸ ᱛᱮᱦᱮᱧ ᱦᱟᱹᱵᱤᱡ ᱵᱟᱝ ᱫᱟᱢ ᱟᱠᱟᱱ ᱛᱟᱞᱮᱭᱟ᱾ ᱚᱱᱟ ᱵᱟᱵᱟᱨ ᱜᱚᱴᱮᱡ ᱪᱮᱭᱟᱨᱢᱮᱱ ᱠᱤᱱ ᱵᱚᱫᱚᱞ ᱦᱮᱡ ᱟᱠᱟᱱᱟ, ᱛᱮᱦᱮᱧ ᱦᱟᱹᱵᱤᱡ ᱰᱟᱦᱟᱨ ᱦᱚᱸ ᱵᱟᱹᱱᱩᱜ ᱛᱟᱞᱮᱭᱟ, ᱢᱟᱹᱡᱷᱤ ᱛᱷᱟᱱ ᱦᱚᱸ ᱵᱟᱹᱱᱩᱜ ᱛᱟᱞᱮᱭᱟ ᱢᱚᱡᱽ ᱛᱮ᱾ ᱥᱤᱛᱩᱝ ᱨᱮᱯᱮ ᱵᱚᱸᱜᱟ ᱵᱩᱨᱩᱭᱮᱫᱟ? ᱦᱮᱸ, ᱥᱤᱛᱩᱝ ᱨᱮᱜᱮ ᱞᱮ ᱵᱚᱸᱜᱟ ᱵᱩᱨᱩᱜ ᱠᱟᱱᱟ, ᱩᱯᱟᱹᱭ ᱵᱟᱹᱱᱩᱜ ᱛᱟᱞᱮᱭᱟ ᱟᱞᱮ ᱫᱚ ᱨᱮᱸᱜᱮᱡ ᱦᱚᱲ᱾ ᱚᱱᱟ ᱟᱨᱫᱟᱥ ᱟᱞᱮ ᱥᱚᱨᱠᱟᱨ ᱴᱷᱮᱡ ᱠᱚ, ᱮᱱᱦᱚᱸ ᱵᱟᱝ ᱦᱩᱭᱩᱜ ᱠᱟᱱ ᱛᱟᱞᱮᱭᱟ᱾ ᱟᱨ ᱪᱮᱫ ᱤᱱᱟᱹ ᱥᱟᱶᱛᱮ? ᱚᱱᱟ ᱥᱟᱶ ᱥᱟᱶᱛᱮ ᱟᱞᱮᱭᱟᱜ ᱨᱩᱣᱟᱹ ᱦᱟᱹᱥᱩ ᱵᱟᱝ ᱵᱤᱢᱟᱨ ᱟᱡᱟᱨ ᱨᱮ ᱡᱟᱦᱟᱱᱟᱜ ᱥᱚᱨᱠᱟᱨ ᱠᱷᱚᱡ ᱥᱩᱵᱤᱥᱛᱟ ᱢᱮᱱᱟᱜ ᱜᱮᱭᱟ, ᱢᱮᱱᱠᱷᱟᱱ ᱟᱠᱚ ᱦᱤᱡᱩᱜ ᱞᱟᱹᱜᱤᱫ ᱛᱮ ᱨᱟᱹᱡᱤ ᱵᱟᱹᱱᱩᱜ ᱠᱚᱣᱟ, ᱰᱟᱦᱟᱨ ᱵᱟᱝᱛᱮ᱾ ᱪᱮᱫ ᱦᱚᱸ ᱵᱟᱹᱱᱩᱜ ᱛᱟᱞᱮᱭᱟ᱾ ᱟᱞᱮ ᱫᱚ, ᱟᱞᱮ ᱫᱟᱹᱵᱤᱭ ᱫᱟᱞᱮ, ᱢᱟᱱᱮ, ᱟᱞᱮᱭᱟᱜ ᱡᱮᱢᱚᱱ ᱰᱟᱦᱟᱨ ᱢᱚᱡᱚᱜ ᱛᱟᱞᱮ᱾ ᱟᱨ ᱥᱚᱨᱠᱟᱨ ᱦᱚᱸᱭ ᱦᱮᱡ ᱫᱟᱲᱮᱭᱟᱜᱼᱟ ᱡᱮ ᱰᱟᱠᱛᱚᱨ ᱠᱚ ᱠᱷᱚᱵᱚᱨ ᱞᱮᱠᱷᱟᱡ, ᱠᱷᱚᱵᱚᱨ ᱠᱚ ᱠᱷᱟᱡ ᱞᱮ, ᱢᱟᱱᱮ, ᱜᱟᱹᱰᱤ ᱠᱚ ᱟᱹᱜᱩ ᱫᱟᱲᱮᱭᱟᱜᱼᱟ᱾ ᱱᱚᱸᱰᱮ ᱠᱷᱚᱡ ᱧᱮᱞ ᱢᱟ ᱫᱮᱣᱥᱨᱤ ᱜᱚᱜ ᱤᱫᱤ ᱞᱟᱜᱟᱣ ᱟᱞᱮ ᱠᱟᱱᱟ, ᱩᱯᱟᱹᱭ ᱵᱟᱹᱱᱩᱜ ᱛᱟᱞᱮᱭᱟ᱾ ᱚᱱᱟ ᱢᱟ ᱴᱷᱤᱠ ᱠᱟᱛᱷᱟ ᱡᱮ ᱮᱴᱟᱜ ᱮᱴᱟᱜ ᱦᱚᱲᱟᱜ ᱫᱚ ᱦᱩᱭ ᱫᱟᱲᱮᱭᱟᱜᱼᱟ, ᱫᱮᱣᱥᱨᱤ, ᱱᱮᱯᱟᱞ ᱠᱚ, ᱡᱚᱞᱰᱷᱟ ᱠᱚ, ᱥᱩᱛᱨᱚᱫᱷᱚᱨ ᱠᱚ, ᱡᱚᱛᱚᱣᱟᱜ ᱦᱩᱭᱮᱱ ᱛᱟᱠᱚᱣᱟ᱾ ᱟᱞᱮ ᱵᱟᱝ ᱪᱮᱫ ᱠᱚ ᱨᱟᱸᱜᱟᱣ ᱠᱟᱣᱟᱫ ᱞᱮ, ᱚᱱᱟ ᱤᱭᱟᱹᱛᱮ ᱟᱞᱮᱭᱟᱜ ᱥᱟᱵᱷᱟᱵᱤᱠ ᱟᱭᱯᱟᱞᱤ ᱴᱩ ᱫᱮᱣᱥᱨᱤ ᱠᱷᱚᱡ ᱡᱟᱦᱟᱱ ᱥᱩᱵᱤᱫᱷᱟ ᱜᱮ ᱵᱟᱝ ᱦᱩᱭ ᱠᱟᱱᱟ᱾ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾